ᱱᱩᱠᱩ ᱫᱚ ᱵᱟᱹᱪᱩ ᱜᱤᱫᱽᱨᱟᱹ ᱯᱷᱮᱱ ᱠᱟᱱᱟ ᱠᱚ᱾ Hello guys, like, comment, subscribe सब कर दो, जो करना है। कहाँ से हो आप? हम लोग यहीं पे बिरसा नगर। बिरसा नगर? हाँ, अच्छा। आपके बहुत बड़े फैन हैं। हैं? फैन हो? हर मैच देखते हैं आप। सच में? हाँ। अच्छा, और बड़ा पर क्या पूरा अच्छा खिलाड़ी बनोगे ना? आप ही के जैसे। हैं? आप ही के जैसे। ᱠᱩᱠᱢᱩ ᱛᱮ ᱡᱤᱞ ᱵᱚ ᱟᱹᱜᱩ ᱟᱠᱟᱫ 2 ᱠᱮᱡᱤ, ᱟᱞᱟᱝ ᱜᱮᱞᱟᱝ ᱟᱹᱜᱩ ᱟᱠᱟᱫ᱾ ᱟᱫᱚ ᱢᱟ ᱟᱢ ᱫᱚ ᱡᱤᱞ ᱫᱚᱢ ᱩᱠᱩ ᱠᱮᱜᱼᱟ 1 ᱠᱤᱞᱳ ᱫᱚ᱾ ᱪᱮᱫ ᱞᱮᱠᱟᱢ ᱵᱩᱡᱷᱟᱹᱣ ᱤᱧ ᱵᱷᱤᱰᱤᱭᱳᱧ ᱵᱮᱱᱟᱣᱮᱫ ᱠᱟᱱ? ᱟᱹᱰᱤ ᱠᱩᱥᱤ ᱨᱮᱱᱟᱜ ᱠᱟᱛᱷᱟ ᱠᱟᱱᱟ, ᱵᱟᱹᱦᱩ ᱠᱚ ᱧᱮᱞ ᱞᱮᱠᱷᱟᱱ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱛᱮᱦᱮᱧ ᱫᱚ ᱥᱩᱢᱚᱱᱛ ᱢᱩᱞᱜᱟᱸᱣᱠᱚᱨ ᱥᱴᱮᱰᱤᱭᱟᱢ, ᱟᱞᱮ ᱴᱟᱴᱟ ᱢᱳᱴᱚᱨᱥ ᱴᱮᱞᱠᱳ ᱥᱴᱮᱰᱤᱭᱟᱢ ᱜᱮ ᱱᱟᱦᱟᱜ ᱦᱮᱡ ᱦᱩᱭ ᱟᱠᱟᱱᱟ᱾ ᱟᱫᱚ ᱛᱮᱦᱮᱧ ᱫᱚ ᱱᱟᱦᱟᱜ ᱢᱮᱪ ᱢᱮᱱᱟᱜ ᱛᱟᱵᱚᱱ, ᱛᱮᱦᱮᱧ ᱫᱚ ᱵᱟᱨ ᱫᱚ ᱱᱟᱦᱟᱜ ᱯᱟᱲᱟᱜ ᱠᱟᱱᱟ ᱥᱩᱠᱩᱞ ᱵᱟᱨ, ᱟᱨ ᱛᱮᱦᱮᱧ ᱫᱚ ᱱᱟᱦᱟᱜ TFA ᱥᱟᱞᱟᱜ ᱢᱮᱪ ᱢᱮᱱᱟᱜᱼᱟ᱾ ᱚᱱᱟ ᱦᱤᱥᱟᱹᱵ ᱛᱮ ᱟᱹᱰᱤ ᱥᱮᱛᱟᱜ ᱥᱮᱛᱟᱜ ᱞᱮ ᱚᱰᱚᱠ ᱟᱠᱟᱱᱟ, ᱟᱨ ᱴᱟᱭᱤᱢ ᱫᱚ ᱥᱟᱰᱮ ᱠᱟᱱᱟ 6ᱴᱟ 25, ᱟᱨ ᱯᱟᱠᱷᱟ ᱯᱟᱠᱷᱤ 7, 7:30 ᱵᱟᱡᱮ ᱠᱷᱚᱱᱟᱜ ᱫᱚ ᱱᱟᱦᱟᱜ ᱢᱮᱪ ᱫᱚ ᱱᱟᱦᱟᱜ ᱥᱴᱟᱨᱴᱤᱝᱚᱜᱼᱟ᱾ ᱟᱨ ᱠᱚᱲᱟ ᱠᱚᱦᱚᱸ ᱱᱤᱛᱚᱜ ᱞᱮ ᱛᱟᱺᱜᱤ ᱧᱚᱜ ᱟᱠᱟᱫ ᱠᱚᱣᱟ, ᱛᱤᱱᱟᱹᱜ ᱜᱟᱱ ᱵᱟᱫ ᱵᱟᱹᱠᱤ ᱠᱚᱲᱟ ᱵᱟᱠᱚ ᱦᱮᱡ ᱟᱠᱟᱱᱟ᱾ ᱛᱮᱦᱮᱧ ᱫᱚ ᱟᱬᱜᱟ ᱫᱷᱟᱨᱟ ᱨᱮᱜᱮ ᱦᱮᱡ ᱦᱩᱭ ᱟᱠᱟᱱᱟ ᱛᱟᱵᱚᱱ, ᱯᱩᱨᱟᱹ ᱴᱟᱭᱤᱢ ᱴᱮᱵᱚᱞ ᱛᱮᱦᱮᱧ ᱫᱚ ᱢᱮᱱᱴᱮᱱ ᱦᱩᱭ ᱟᱠᱟᱱᱟ᱾ ᱟᱹᱰᱤ ᱫᱤᱱ, ᱮᱠ ᱦᱟᱯᱛᱟ ᱫᱤᱱ ᱯᱩᱨᱟᱹ ᱩᱛᱟᱹᱨᱤᱧ ᱱᱟᱜᱟ ᱞᱟᱜᱼᱟ ᱛᱟᱦᱮᱸᱫ, ᱯᱨᱮᱠᱴᱤᱥ ᱵᱟᱹᱧ ᱦᱮᱡ ᱞᱮᱱᱟ ᱚᱲᱟᱜ ᱨᱮᱱᱟᱜ ᱡᱟᱸᱜᱟ ᱠᱷᱟᱹᱛᱤᱨ ᱛᱮ ᱛᱟᱵᱚᱱ᱾ ᱟᱫᱚ ᱟᱹᱰᱤ ᱫᱤᱱ ᱯᱚᱨᱮᱧ ᱦᱤᱡᱩᱜ ᱠᱟᱱ ᱞᱮᱠᱟᱧ ᱵᱩᱡᱷᱟᱹᱣᱮᱫᱼᱟ᱾ ᱟᱨ ᱥᱩᱨ ᱨᱮ ᱢᱮᱱᱟᱭᱟ ᱵᱤᱨᱥᱟ ᱵᱚᱠᱚᱧ᱾ ᱵᱤᱨᱥᱟ ᱵᱚᱠᱚᱧ, ᱡᱚᱦᱟᱨ ᱜᱮ᱾ ᱡᱚᱦᱟᱨ ᱜᱮ ᱫᱟ᱾ ᱟᱨ ᱪᱮᱫ ᱞᱮᱠᱟ? ᱴᱷᱤᱠ ᱜᱮᱭᱟᱢ ᱛᱚ? ᱱᱟᱯᱟᱭ ᱜᱮ ᱫᱟ᱾ ᱱᱟᱯᱟᱭ ᱜᱮᱛᱚ? ᱟᱨ ᱚᱠᱟᱨᱮ ᱛᱟᱦᱮᱸ ᱦᱩᱭᱩᱜ ᱠᱟᱱᱟ? ᱞᱚᱥᱢᱚᱱ ᱛᱟᱠᱚ ᱚᱲᱟᱜ ᱨᱮ᱾ ᱞᱚᱥᱢᱚᱱ ᱛᱟᱠᱚ ᱚᱲᱟᱜ᱾ ᱪᱮᱫ ᱡᱟᱭᱜᱟ, ᱡᱟᱭᱜᱟ ᱨᱮᱱᱟᱜ ᱧᱩᱛᱩᱢ ᱫᱚ? ᱡᱟᱭᱜᱟ ᱨᱮᱱᱟᱜ ᱫᱚ ᱤᱧ ᱦᱚᱸ ᱤᱱᱟᱹᱜ ᱫᱚ ᱵᱟᱹᱧ ᱵᱟᱲᱟᱭᱟ ᱚᱸᱰᱮ᱾ ᱟᱪᱪᱷᱟ, ᱟᱪᱪᱷᱟ᱾ ᱯᱷᱟᱥᱴ ᱵᱟᱨ ᱠᱟᱱᱟ ᱥᱮ᱾ ᱦᱳᱭ, ᱱᱤᱭᱟᱹ ᱫᱷᱟᱣ ᱜᱮ ᱯᱨᱚᱛᱷᱚᱢ ᱵᱟᱨ ᱛᱟᱦᱮᱸ ᱦᱩᱭᱩᱜ ᱠᱟᱱᱟ ᱥᱮ? ᱯᱨᱚᱛᱷᱚᱢ ᱵᱟᱨ᱾ ᱟᱨ ᱟᱹᱛᱩ ᱫᱤᱥᱚᱢ ᱢᱟ ᱱᱟᱦᱟᱜ ᱫᱷᱟᱱᱵᱟᱫᱽ᱾ ᱦᱮᱸ ᱫᱟ᱾ ᱦᱳᱭ, ᱟᱨ ᱱᱚᱰᱮ ᱫᱚ ᱱᱟᱦᱟᱜ ᱱᱤᱛᱚᱜ ᱫᱚ ᱱᱟᱦᱟᱜ ᱪᱟᱱᱰᱤᱞ ᱥᱮᱫ ᱨᱮ ᱛᱟᱦᱮᱱ ᱠᱟᱱᱟ, ᱞᱚᱠᱷᱢᱚᱬ ᱛᱟᱠᱚ ᱚᱲᱟᱜ, ᱞᱚᱠᱷᱢᱚᱬ ᱥᱤᱝ ᱪᱮ? ᱦᱮᱸ, ᱞᱚᱠᱷᱢᱚᱬ ᱥᱤᱝ᱾ ᱞᱚᱠᱷᱢᱚᱬ ᱥᱤᱝ ᱛᱟᱠᱚ ᱚᱲᱟᱜ ᱱᱟᱦᱟᱜ ᱛᱟᱦᱮᱱ ᱠᱟᱱᱟ᱾ ᱦᱳᱭ, ᱟᱫᱚ ᱴᱷᱤᱠ ᱜᱮᱭᱟ ᱛᱚᱵᱮ᱾ ᱟᱨ ᱱᱚᱰᱮ ᱡᱮ ᱥᱮᱞᱤᱠ ᱵᱷᱩᱛ ᱫᱚ ᱱᱟᱦᱟᱜ ᱮᱸᱰᱮ ᱜᱮ ᱱᱟᱦᱟᱜ ᱛᱟᱦᱮᱸ ᱦᱩᱭᱩᱜᱼᱟ᱾ ᱦᱮᱸ ᱫᱟ, ᱱᱚᱰᱮ ᱜᱮ ᱛᱟᱦᱮᱱ ᱟᱪᱪᱷᱟ, ᱦᱩᱭᱩᱜᱼᱟ᱾ ᱟᱹᱛᱩ ᱫᱚ? ᱟᱯᱮ ᱟᱹᱛᱩ ᱫᱚ? ᱰᱤᱜᱩᱣᱟᱰᱤ᱾ ᱪᱮᱫ? ᱰᱤᱜᱩᱣᱟᱰᱤ᱾ ᱰᱤᱜᱩᱣᱟᱰᱤ᱾ ᱦᱮᱸ᱾ ᱟᱨ ᱰᱤᱥᱴᱨᱤᱠ ᱫᱚ ᱫᱷᱟᱱᱵᱟᱫᱽ? ᱦᱮᱸ, ᱫᱷᱟᱱᱵᱟᱫᱽ ᱠᱟᱱᱟ᱾ ᱟᱪᱪᱷᱟ, ᱴᱷᱤᱠ ᱜᱮᱭᱟ᱾ ᱟᱹᱰᱤ, ᱛᱮᱦᱮᱧ ᱪᱮᱫ ᱞᱮᱠᱟ ᱢᱮᱪᱚᱜ ᱠᱟᱱᱟ ᱱᱟᱦᱟᱜ? ᱱᱤᱦᱟᱹᱛᱤ ᱛᱮᱦᱮᱧ ᱜᱳᱞ ᱦᱩᱭᱩᱜᱼᱟ ᱥᱮ? ᱦᱮᱸ ᱫᱟ, ᱜᱳᱞ ᱦᱩᱭᱩᱜ ᱜᱮᱭᱟ᱾ ᱛᱮᱦᱮᱧ ᱜᱳᱞ ᱦᱩᱭᱩᱜᱼᱟ ᱵᱟᱪᱮ, ᱱᱤᱦᱟᱹᱛᱤ ᱜᱮ᱾ ᱟᱨ ᱱᱩᱠᱩ ᱫᱚ ᱵᱟᱹᱪᱩ ᱜᱤᱫᱽᱨᱟᱹ ᱯᱷᱮᱱ ᱠᱟᱱᱟ ᱠᱚ᱾ Hello guys, like, comment, subscribe सब कर दो, जो करना है। कहाँ से हो आप? हम लोग यहीं पे बिरसा नगर। बिरसा नगर? हाँ, अच्छा। आपके बहुत बड़े फैन हैं। हैं? फैन हो? हर मैच देखते हैं आप। सच में? हाँ। अच्छा, ठीक है। आप थोड़ा नाम बता दीजिए ना आपका। अभी लोहार। अभी लोहार। आपका? विकास वासी। विकास वासी। और आप? मेरा तुषार। तुषार। और आपका? मेरा पीयूष सिंह। पीयूष सिंह। रोहित लोहार। रोहित लोहार। आपका? आदित्य महतो। आदित्य महतो। और आपका? मोहित कर्मकार। मोहित कर्मकार। आप प्रैक्टिस कर लिया इधर? हाँ, अभी प्रैक्टिस कर लिया। पूरा तो पसीना से भीजे हुए हैं। हाँ। और बड़ा होकर के आप पूरा अच्छा खिलाड़ी बनोगे ना? हाँ, आप ही का जैसे। हैं? आप ही का जैसे। अच्छा, ठीक है, मेहनत करते रहिए, हाँ। एक दिन जरूर बनोगे। ठीक है। आपके साथ फोटो। फोटो लोगे? हाँ। अच्छा, ठीक है, ठीक है। पूरा DSLR जैसा फोन कितना में लिया था? थोड़ा स्माइल करो, बस। ऐसे थोड़ा, ऐसे थोड़ा करो। बस। ᱟᱨ ᱧᱮᱞ ᱧᱮᱞ ᱛᱮ ᱛᱟᱵᱚᱱ ᱯᱩᱨᱟᱹ ᱵᱚᱥ ᱦᱚᱸ ᱥᱮᱴᱮᱨ ᱮᱱᱟ ᱱᱟᱦᱟᱜ᱾ ᱟᱨ ᱚᱱᱟ ᱡᱟᱦᱟᱸ ᱵᱚᱥ ᱱᱟᱦᱟᱜ ᱧᱮᱞᱚᱜ ᱠᱟᱱᱟ, ᱚᱱᱟ ᱵᱚᱥ ᱛᱮᱜᱮ ᱱᱟᱦᱟᱜ ᱱᱤᱛᱚᱜ ᱫᱚᱞᱮ ᱥᱮᱱᱚᱜᱼᱟ ᱛᱟᱵᱚᱱ JFC ground. ᱮᱸᱰᱮ ᱱᱟᱦᱟᱜ ᱛᱮᱦᱮᱧ ᱫᱚ TFA ᱥᱟᱞᱟᱜ ᱢᱮᱪ ᱢᱮᱱᱟᱜᱼᱟ᱾ ᱨᱟᱡᱩ ᱵᱚᱠᱚᱧ, ᱡᱚᱦᱟᱨ ᱜᱮ᱾ ᱡᱚᱦᱟᱨ ᱜᱮ᱾ ᱟᱨ ᱱᱟᱯᱟᱭ ᱵᱟᱲᱟ ᱜᱮᱭᱟ ᱛᱚ? ᱱᱟᱯᱟᱭ ᱜᱮ᱾ ᱟᱪᱪᱷᱟ, ᱟᱨ ᱠᱩᱠᱢᱩ ᱛᱮᱧ ᱧᱟᱢ ᱞᱮᱫ ᱢᱮᱭᱟ ᱛᱟᱦᱮᱸᱫ, ᱟᱨ ᱠᱩᱠᱢᱩ ᱛᱮ ᱡᱤᱞ ᱵᱚ ᱟᱹᱜᱩ ᱟᱠᱟᱫ 2 ᱠᱮᱡᱤ, ᱟᱞᱟᱝ ᱜᱮᱞᱟᱝ ᱟᱹᱜᱩ ᱟᱠᱟᱫᱼᱟ᱾ ᱟᱫᱚ ᱢᱟ, ᱟᱢ ᱫᱚ ᱡᱤᱞ ᱫᱚᱢ ᱩᱠᱩ ᱠᱮᱜᱼᱟ 1 ᱠᱤᱞᱳ ᱫᱚ, ᱨᱟᱡᱩ ᱫᱟ᱾ ᱦᱮᱸ᱾ ᱟᱨ ᱟᱞᱚᱢ ᱟᱹᱲᱤᱥᱚᱜᱼᱟ, ᱟᱪᱪᱷᱟ᱾ ᱵᱟᱝ, ᱤᱧ ᱫᱚ ᱟᱨ ᱛᱤᱥ ᱞᱟᱝ ᱡᱚᱢ ᱢᱤᱫ ᱧᱚᱜᱟ? ᱡᱚᱢ ᱢᱤᱫ᱾ ᱦᱳᱭ, ᱛᱮᱦᱮᱧ, ᱛᱮᱦᱮᱧ᱾ ᱛᱮᱦᱮᱧ ᱜᱮ᱾ ᱟᱨ ᱟᱪᱪᱷᱟ᱾ ᱵᱟᱨᱛᱷᱰᱮ ᱦᱚᱸ ᱯᱟᱨᱚᱢ ᱟᱠᱟᱱᱟ᱾ ᱵᱟᱨᱛᱷᱰᱮ ᱢᱟ 22 ᱛᱟᱹᱨᱤᱠᱷ ᱯᱟᱨᱚᱢᱮᱱᱟ᱾ ᱟᱫᱚ ᱤᱧ ᱵᱟᱹᱧ ᱛᱟᱦᱮᱸ ᱞᱮᱱᱟ ᱨᱟᱡᱩ ᱫᱟ, ᱟᱫᱚ ᱚᱱᱟ ᱵᱟᱨᱛᱷᱰᱮ ᱯᱟᱨᱴᱤ ᱛᱮᱦᱮᱧ ᱵᱚ ᱢᱟᱱᱟᱣᱟ, ᱪᱮᱫ ᱮᱢ ᱢᱮᱱᱮᱫᱼᱟ? ᱴᱷᱤᱠ ᱜᱮᱭᱟ᱾ ᱥᱩᱨᱮᱥ ᱫᱟ, ᱡᱚᱦᱟᱨ ᱜᱮ᱾ ᱛᱮᱦᱮᱧ ᱢᱟ ᱟᱹᱰᱤ ᱦᱤᱨᱳᱢ ᱧᱮᱞᱚᱜ ᱠᱟᱱ ᱫᱚ᱾ ᱦᱮᱸ? ᱚᱱᱟ ᱛᱮᱞᱜᱩ ᱦᱤᱨᱳ ᱞᱮᱠᱟᱢ ᱧᱮᱞᱚᱜ ᱠᱟᱱᱟ, ᱯᱩᱨᱟᱹ ᱚᱞᱩ ᱚᱨᱡᱩᱱ ᱞᱮᱠᱟ ᱜᱮ᱾ ᱦᱮᱸ? ᱱᱤᱛᱚᱜ ᱫᱚ ᱯᱷᱤᱞᱢ ᱚᱰᱚᱠ ᱦᱩᱭᱩᱜᱼᱟ ᱫᱟ, ᱟᱢ ᱜᱮᱛᱚ ᱢᱚᱠᱟ ᱵᱟᱢ ᱮᱢᱟ ᱞᱮ ᱠᱟᱱᱟ ᱪᱮ? ᱟᱢᱮᱢ ᱦᱤᱨᱳ ᱟᱠᱟᱱ ᱠᱷᱟᱱ ᱥᱩᱨᱚᱡᱽ ᱫᱟ, ᱤᱧ ᱫᱚᱢ ᱯᱷᱮᱞ ᱩᱛᱟᱹᱨᱤᱧᱟ᱾ ᱦᱮᱸ, ᱦᱤᱨᱳ ᱦᱮᱱᱰᱥᱚᱢ ᱠᱚᱲᱟ, ᱤᱧ ᱫᱚ ᱚᱠᱟᱨᱮ? ᱟᱞᱮ ᱫᱚ ᱯᱷᱮᱞ ᱜᱮᱭᱟᱞᱮ᱾ ᱦᱮᱸ? ᱱᱤᱛᱚᱜ ᱟᱢᱟᱜ ᱤᱭᱟᱹ ᱟᱨ ᱮᱠᱴᱷᱚ ᱜᱟᱱᱟ ᱨᱮ ᱤᱧ ᱦᱤᱨᱳᱧ ᱢᱮᱥᱮ᱾ ᱴᱷᱤᱠ ᱜᱮᱭᱟ, ᱴᱷᱤᱠ ᱜᱮᱭᱟ, ᱯᱩᱨᱟᱹ ᱢᱤᱞᱤᱭᱚᱱ ᱵᱤᱞᱤᱭᱚᱱ ᱥᱮᱴᱮᱨ ᱩᱛᱟᱹᱨᱚᱜᱼᱟ᱾ ᱟᱫᱚ ᱱᱤᱛᱚᱜ ᱫᱚ ᱱᱟᱦᱟᱜ ᱵᱚᱥ ᱦᱮᱡ ᱮᱱᱟ ᱛᱟᱵᱚᱱ, ᱱᱚᱣᱟ ᱵᱚᱥ ᱛᱮᱞᱮ ᱩᱴᱷᱟᱹᱣ ᱩᱛᱟᱹᱨᱚᱜᱼᱟ᱾ ᱟᱨ ᱛᱮᱦᱮᱧᱟᱜ ᱢᱮᱪ ᱪᱮᱫ ᱞᱮᱠᱟᱜ ᱠᱟᱱᱟ ᱱᱟᱦᱟᱜ, ᱱᱤᱦᱟᱹᱛ ᱵᱷᱤᱰᱤᱭᱳ ᱢᱟᱫᱽᱫᱷᱚᱢ ᱛᱮᱞᱮ ᱵᱟᱰᱟᱭ ᱦᱚᱪᱚ ᱯᱮᱭᱟ᱾ ᱟᱨ ᱵᱟᱫ ᱵᱟᱹᱠᱤ ᱠᱚᱲᱟ ᱫᱚ ᱱᱟᱦᱟᱜ ᱵᱟᱭᱤᱠ ᱛᱮᱜᱮ ᱰᱟᱭᱨᱮᱠᱴ JFC ground ᱱᱟᱦᱟᱜ ᱠᱚ ᱥᱮᱱᱚᱜ ᱠᱟᱱᱟ᱾ ᱟᱨ ᱵᱟᱫ ᱵᱟᱹᱠᱤ ᱠᱚᱲᱟ ᱫᱚ ᱱᱟᱦᱟᱜ ᱱᱤᱱᱟᱹᱜ ᱜᱮ ᱯᱟᱞᱮᱫ ᱱᱟᱦᱟᱜ ᱱᱚᱣᱟ ᱜᱟᱹᱰᱤ ᱛᱮᱫᱚ ᱞᱮ ᱥᱮᱱᱚᱜᱼᱟ᱾ ᱥᱮᱴᱮᱨ ᱦᱩᱭᱱᱟ ᱛᱟᱵᱚᱱ JFC ground. ᱟᱨ ᱟᱞᱮᱨᱮᱱ ᱮᱜᱮᱱᱥᱴ TFA player ᱫᱚ ᱯᱩᱨᱟᱹ ᱨᱮᱰᱤ ᱨᱮ ᱥᱟᱯᱲᱟᱣ ᱨᱮ ᱢᱮᱱᱟᱜ ᱠᱚᱣᱟ᱾ ᱠᱷᱟᱹᱞᱤ ᱟᱞᱮ ᱜᱮ ᱱᱟᱦᱟᱜ ᱟᱹᱰᱤ ᱞᱮᱴ ᱫᱷᱟᱨᱟ ᱨᱮᱞᱮ ᱥᱮᱴᱮᱨᱚᱜ ᱠᱟᱱᱟ, ᱴᱟᱴᱟ ᱢᱳᱴᱚᱨᱥ ᱯᱞᱮᱭᱟᱨ᱾ ᱟᱨ ᱢᱚᱭᱫᱟᱱ ᱫᱚ ᱱᱚᱣᱟ ᱫᱚ ᱦᱩᱭᱩᱜ ᱠᱟᱱᱟ ᱛᱟᱵᱚᱱ JFC ground ᱠᱟᱱᱟ ᱱᱟᱦᱟᱜ ᱱᱚᱣᱟ ᱫᱚ᱾ ᱟᱫᱚ TFA ground ᱫᱚ ᱵᱟᱝ ᱠᱟᱱᱟ᱾ ᱵᱚᱠᱚᱧ ᱡᱚᱦᱟᱨ ᱜᱮ᱾ ᱡᱚᱦᱟᱨ ᱜᱮ ᱵᱚᱠᱚᱧ᱾ ᱟᱨ ᱪᱮᱫ ᱞᱮᱠᱟ? ᱴᱷᱤᱠ ᱜᱮᱭᱟ᱾ ᱟᱹᱰᱤ ᱟᱬᱜᱟᱛ ᱨᱮᱢ ᱥᱮᱴᱮᱨ ᱟᱠᱟᱱᱟ ᱛᱮᱦᱮᱧ᱾ ᱠᱟᱹᱴᱤᱡ ᱰᱤᱥᱤᱯᱞᱤᱱ ᱨᱮ ᱛᱟᱦᱮᱸ ᱦᱩᱭᱩᱜᱼᱟ᱾ ᱰᱤᱥᱤᱯᱞᱤᱱ, ᱦᱳᱭᱛᱚ, ᱰᱤᱥᱤᱯᱞᱤᱱ ᱠᱚᱲᱟ ᱠᱟᱱ ᱜᱮᱫᱚᱢ᱾ ᱦᱳᱭ, ᱦᱳᱭ᱾ ᱦᱳᱭ, ᱧᱮᱞ ᱛᱮᱦᱚᱸᱢ ᱴᱷᱤᱠᱟᱹᱜ ᱠᱟᱱ ᱜᱮᱭᱟ ᱰᱤᱥᱤᱯᱞᱤᱱ, ᱟᱨ ᱡᱚᱛᱚᱣᱟᱜ ᱛᱮᱜᱮ ᱰᱤᱥᱤᱯᱞᱤᱱ, ᱵᱟᱰᱟᱭ ᱜᱮᱭᱟᱞᱮ᱾ ᱦᱳᱭ, ᱴᱷᱤᱠ ᱜᱮᱭᱟ ᱛᱚᱵᱮ, ᱪᱚᱞᱚ, ᱪᱚᱞᱚ, ᱪᱚᱞᱚ᱾ ᱥᱟᱯᱲᱟᱣ ᱞᱮᱱ ᱜᱮᱵᱚ᱾ ᱟᱨ ᱵᱚᱠᱚᱧ ᱢᱟ ᱠᱟᱹᱴᱤᱡ ᱫᱤᱱ ᱜᱮ ᱞᱮᱴᱚᱜ ᱱᱩᱭ ᱢᱟ, ᱨᱚᱧᱡᱤᱛ ᱵᱚᱠᱚᱧ ᱢᱟ᱾ ᱟᱫᱚ ᱛᱮᱦᱮᱧ ᱫᱚ ᱪᱮᱫ ᱞᱮᱠᱟᱛᱮ ᱢᱟᱲᱟᱝ ᱨᱮ ᱦᱮᱡ? ᱵᱚᱠᱚᱧ ᱡᱚᱦᱟᱨ ᱜᱮ᱾ ᱟᱨ ᱱᱟᱯᱟᱭ ᱜᱮᱛᱚ? ᱱᱟᱯᱟᱭ ᱜᱮᱛᱚ ᱵᱚᱠᱚᱧ? ᱧᱮᱞᱚᱜ ᱠᱟᱱᱟ᱾ ᱮᱠᱫᱚᱢ ᱯᱩᱨᱟᱹ ᱯᱷᱤᱴ ᱨᱮ᱾ ᱜᱚᱰ᱾ साधु के द्वारा सुंदर गोल। और 2-1 की बढ़त बनाते हुए। ᱟᱨ ᱛᱟᱵᱚᱱ ᱛᱮᱦᱮᱧᱟᱜ ᱜᱮᱢ TFA ᱥᱟᱞᱟᱜ ᱯᱩᱨᱟᱹ ᱫᱤ ᱮᱱᱰ ᱩᱛᱟᱹᱨ ᱮᱱᱟ᱾ ᱟᱨ ᱛᱮᱦᱮᱧᱟᱜ ᱥᱠᱳᱨ ᱫᱚ ᱦᱩᱭᱱᱟ ᱟᱞᱮ ᱴᱟᱴᱟ ᱢᱳᱴᱚᱨᱥ ᱛᱤᱱᱴᱤ ᱞᱮ ᱜᱳᱞ ᱠᱮᱜᱼᱟ, ᱟᱨ TFA ᱫᱩᱭᱴᱤ ᱠᱚ ᱜᱳᱞ ᱠᱮᱜᱼᱟ᱾ ᱯᱨᱚᱛᱷᱚᱢ ᱫᱚ ᱱᱟᱦᱟᱜ ᱟᱞᱮ ᱞᱮ ᱜᱳᱞ ᱞᱮᱜᱼᱟ, ᱤᱱᱟᱹ ᱯᱚᱨᱮ ᱦᱟᱞᱟ ᱠᱮᱜᱼᱟ ᱠᱚ, ᱤᱱᱟᱹ ᱯᱚᱨᱮ ᱟᱞᱮ ᱞᱮ ᱜᱳᱞ ᱠᱮᱜᱼᱟ, ᱤᱱᱟᱹ ᱯᱚᱨᱮ ᱦᱟᱞᱟ ᱠᱮᱜᱼᱟ ᱠᱚ, ᱤᱱᱟᱹ ᱯᱚᱨᱮ ᱞᱟᱥᱴ ᱨᱮ ᱟᱨ ᱢᱤᱫᱴᱟᱝ ᱞᱮ ᱜᱳᱞ ᱠᱮᱜᱼᱟ᱾ ᱢᱟᱱᱮ ᱛᱮᱦᱮᱧᱟᱜ ᱥᱠᱳᱨ ᱫᱚ ᱤᱧᱟᱹᱜ ᱛᱟᱦᱮᱸ ᱞᱮᱱᱟ ᱵᱟᱨᱭᱟ ᱜᱳᱞ, ᱟᱨ ᱵᱤᱨᱥᱟ ᱵᱚᱠᱚᱧᱟᱜ ᱢᱤᱫᱴᱟᱝ, ᱢᱟᱱᱮ ᱟᱞᱮ ᱫᱚ ᱛᱤᱱᱴᱤ ᱞᱮ ᱜᱳᱞ, ᱟᱠᱚ ᱵᱟᱨᱭᱟ᱾ ᱟᱫᱚ ᱟᱹᱰᱤ ᱠᱩᱥᱤ ᱵᱩᱡᱷᱟᱹᱣ ᱮᱱᱟ, TFA team ᱢᱟᱱᱮ ᱟᱹᱰᱤ ᱵᱮᱥ ᱴᱤᱢ ᱠᱟᱱᱟ ᱠᱚ, ᱟᱨ ᱟᱞᱮ ᱴᱟᱴᱟ ᱢᱳᱴᱚᱨᱥ ᱴᱤᱢ ᱦᱚᱸ ᱛᱮᱦᱮᱧ ᱟᱹᱰᱤ ᱵᱮᱥ ᱞᱮ ᱠᱷᱮᱞ ᱠᱮᱜᱼᱟ᱾ ᱟᱨ ᱢᱟᱱᱮ ᱛᱮᱦᱮᱧᱟᱜ ᱴᱤᱢ ᱮᱱᱮᱡ ᱨᱮᱫᱚ ᱡᱚᱛᱚ ᱦᱚᱲ ᱟᱹᱰᱤ ᱠᱩᱨᱩᱢᱩᱴᱩ ᱞᱮ ᱪᱷᱩᱴᱟᱹᱣ ᱞᱮᱱᱛᱮ ᱫᱟᱲᱮ ᱦᱩᱭᱱᱟ, ᱟᱨ ᱤᱧ ᱦᱚᱸ ᱛᱮᱦᱮᱧᱟᱜ ᱢᱟᱱᱮ ᱮᱱᱮᱡ ᱨᱮ ᱵᱟᱨᱭᱟᱧ ᱥᱠᱳᱨ ᱠᱮᱜᱼᱟ, ᱤᱧ ᱦᱚᱸ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱟᱫᱚ ᱱᱤᱛᱚᱜ ᱫᱚ ᱱᱟᱦᱟᱜ ᱵᱮᱰᱤᱝ ᱵᱚᱥᱛᱨᱚ ᱠᱚ ᱯᱮᱠ ᱠᱟᱛᱮ ᱞᱮ ᱩᱴᱷᱟᱹᱣ ᱩᱛᱟᱹᱨᱚᱜᱼᱟ᱾ ᱟᱨ ᱥᱩᱠᱞᱟᱞ ᱠᱩᱝᱠᱟᱞ ᱦᱚᱸ ᱠᱤᱪᱷᱩ ᱵᱚ ᱠᱩᱞᱤ ᱧᱚᱜᱮᱭᱟ ᱛᱮᱦᱮᱧ ᱢᱟᱱᱮ ᱪᱮᱫ ᱞᱮᱠᱟ ᱜᱮᱢ ᱮᱱᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱪᱮᱦᱨᱟᱧ ᱴᱷᱤᱠᱟᱹ ᱠᱮᱜᱼᱟ, ᱟᱨ ᱠᱳᱪ ᱦᱚᱸ ᱛᱟᱦᱮᱸᱜᱼᱟ, ᱟᱫᱚ ᱮᱱᱠᱷᱟᱱ ᱠᱳᱪ ᱦᱮᱡ ᱞᱮᱠᱷᱟᱱ ᱢᱟ ᱵᱮᱥ ᱜᱮ ᱠᱷᱮᱞ ᱦᱩᱭᱩᱜᱼᱟ᱾ ᱦᱳᱭ, ᱦᱳᱭ᱾ ᱟᱨ ᱡᱮᱛᱮ ᱴᱤᱢ, ᱡᱮᱛᱮ ᱯᱞᱮᱭᱟᱨ ᱞᱮ ᱵᱮᱥ ᱜᱮᱞᱮ ᱠᱷᱮᱞ ᱠᱮᱜᱼᱟ ᱞᱮ ᱛᱮᱦᱮᱧ ᱢᱟ᱾ ᱟᱹᱰᱤ ᱨᱟᱹᱥᱠᱟᱹ ᱜᱤᱧ ᱴᱷᱤᱠᱟᱹ ᱠᱮᱜᱼᱟ, ᱫᱟᱲᱮᱭᱮᱱᱟ ᱵᱚᱱ ᱛᱮᱦᱮᱧ ᱦᱚᱸ᱾ ᱦᱳᱭ᱾ ᱟᱫᱚ ᱱᱚᱣᱟ ᱦᱚᱸ ᱱᱚᱝᱠᱟ ᱜᱮ ᱠᱚᱱᱴᱤᱱᱤᱭᱩ ᱛᱟᱦᱮᱱ ᱢᱟ ᱫᱟᱲᱮ, JS league ᱨᱮᱦᱚᱸ ᱞᱤᱜᱽ ᱱᱟᱜ ᱥᱴᱟᱨᱴᱚᱜ ᱞᱟᱹᱜᱤᱫ 7-8 ᱫᱤᱱ, 8 ᱛᱟᱹᱨᱤᱠᱷ ᱠᱷᱚᱱᱟᱜ, ᱮᱱᱠᱷᱟᱱ ᱱᱚᱝᱠᱟ ᱜᱮ ᱠᱚᱱᱴᱤᱱᱤᱭᱩ ᱤᱭᱟᱹ ᱫᱟᱲᱮᱜ ᱢᱟᱞᱮ᱾ ᱦᱳᱭ, ᱴᱷᱤᱠ ᱜᱮᱭᱟ ᱛᱟᱵᱚᱱ, ᱫᱟᱲᱮᱜ ᱠᱷᱟᱱ ᱵᱚᱱ ᱠᱩᱥᱤ ᱵᱩᱡᱷᱟᱹᱜ ᱜᱮᱭᱟ᱾ ᱟᱫᱚ ᱱᱤᱛᱚᱜ ᱫᱚ ᱱᱟᱜ ᱵᱮᱰᱤᱝ ᱵᱚᱥᱛᱨᱚ ᱯᱮᱠ ᱠᱟᱛᱮᱫ ᱜᱮᱞᱮ ᱩᱴᱷᱟᱹᱣᱟ᱾ हाँ, हाँ, हो गया सर। थोड़ा संदीप दा, थोड़ा कुछ बोलिएगा। संदीप दा, थोड़ा कुछ बोलिए, आज गेम में कैसा लगा, हमारा क्या कमी था और वो लोग कैसा आज खेला था? साधु बहुत वीकनेस था, 6 दिन की छुट्टी के बाद आज आ रहा है। ठीक है। रेस्ट में था सर वो। हमारा अभी नेक्स्ट मैच है आपका संडे को, आपका क्लासेस 8 में, और कल आपका 25th है, कल पूर्वी सिंहभूम का वोट का ये दिन है। अब मैं चाहता हूँ सबको कि आज जाए, मतदान करें और देश के लिए एक अच्छा राजनीति को खोजे। आज सही में आज बहुत बहुत मज़ा आया मैच में। और हम चाहते हैं कि ऐसे ही खेलें। और इस साल का जो भी हमारा जो ये है उद्देश्य, लक्ष्य है, हम लोग को कंप्लीट करें और इस साल का मतलब टाटा मोटर्स 2024 का चैंपियन टीम बने। ठीक है, thank you. Best of luck सबको। Thank you Sandeep ᱵᱷᱟᱭ᱾ ᱟᱨ ᱯᱩᱨᱟᱹ ᱠᱚ ᱥᱟᱡᱟᱣ ᱥᱟᱯᱲᱟᱣ ᱦᱩᱭᱱᱟ, ᱵᱚᱠᱚᱧ ᱛᱮᱦᱮᱧ ᱠᱤᱪᱷᱤ ᱟᱡᱟᱜ ᱢᱚᱪᱟᱛᱮ ᱢᱮᱱ ᱧᱚᱜᱟ ᱛᱮ, ᱦᱮᱸ, ᱪᱮᱠᱟ ᱤᱱᱡᱩᱨᱤᱭᱮᱱᱟ ᱟᱨ ᱚᱰᱚᱠ ᱩᱛᱟᱹᱨ ᱮᱱᱟ? ᱦᱮᱸ᱾ ᱨᱟᱢᱟ ᱪᱮᱠᱟᱭᱮᱱᱟ? ᱯᱩᱨᱟᱹ ᱫᱮᱠᱷᱟ ᱧᱚᱜ, ᱦᱮᱸ? ᱨᱟᱢᱟ ᱢᱟᱭᱟᱝ ᱯᱩᱨᱟᱹ ᱚᱰᱚᱠ ᱩᱛᱟᱹᱨ ᱮᱱᱟ᱾ ᱯᱩᱨᱟᱹ ᱨᱟᱢᱟ ᱛᱟᱭ ᱯᱩᱨᱟᱹ ᱰᱮᱢᱮᱡᱽ ᱩᱛᱟᱹᱨ ᱮᱱᱟ ᱱᱩᱭᱟᱜ ᱦᱚᱸ, ᱪᱮᱠᱟᱭᱟᱢ? ᱟᱨ ᱮᱱᱮᱡ ᱮᱱᱮᱡ ᱛᱩᱞᱩᱡ ᱜᱮ ᱢᱟᱱᱮ ᱥᱟᱹᱨᱫᱤ ᱨᱟᱹᱥᱠᱟᱹ ᱵᱮᱲᱟ ᱨᱮ ᱴᱟᱢᱟᱠ ᱯᱚᱥᱟᱜ ᱮᱱᱟ᱾ ᱟᱫᱚ ᱵᱚᱠᱚᱧ, ᱟᱨ ᱛᱤᱱᱟᱹᱜ ᱫᱤᱱ ᱛᱮᱢ ᱯᱷᱤᱴᱚᱜᱼᱟ? ᱧᱮᱞᱮᱫᱼᱟ ᱵᱚᱱ, ᱡᱟᱦᱟᱸ ᱛᱤᱱᱟᱹᱜ ᱡᱚᱞᱫᱤ ᱪᱮᱥᱴᱟᱭᱟᱵᱚᱱ ᱩᱱᱟᱹᱜ ᱵᱮᱥᱚᱜᱼᱟ, ᱦᱮᱸ ᱥᱮ ᱵᱟᱝ ᱜᱮ? ᱟᱪᱪᱷᱟ᱾ ᱠᱳᱪ ᱠᱟᱹᱴᱤᱡ ᱵᱚ ᱠᱩᱞᱤ ᱧᱚᱜ᱾ सर, थोड़ा आप बोल दीजिए आज का मैच बारे में थोड़ा क्या? आज का मैच हमारा टीम काफ़ी अच्छा खेला। साधु, वेरी गुड। ठीक है, thank you. ठीक है। और तुमसे आशा कर रहा है कि तुम और अच्छा खेलेगा। हाँ सर, हाँ। इसीलिए शेड्यूल को आप पकड़ के चलना। हाँ। ठीक है? ठीक है सर। ᱦᱮᱸ ᱥᱟᱨ᱾ ᱟᱨ ᱤᱧ ᱢᱟ ᱱᱟᱦᱟᱜ ᱯᱨᱮᱠᱴᱤᱥ ᱠᱤᱪᱷᱤ ᱱᱟᱜᱟ ᱦᱩᱭ ᱞᱮᱱᱟ ᱛᱟᱦᱮᱸᱫ, ᱟᱨ ᱚᱲᱟᱜ ᱤᱧ ᱥᱮᱱ ᱞᱮᱱᱟ ᱤᱧ ᱮᱢᱟᱨᱡᱮᱱᱥᱤ ᱠᱟᱹᱢᱤ ᱠᱷᱟᱹᱛᱤᱨ ᱛᱮ ᱛᱟᱵᱚᱱ, ᱚᱱᱟ ᱦᱤᱥᱟᱹᱵ ᱛᱮ ᱱᱟᱦᱟᱜ ᱠᱳᱪ ᱮ ᱢᱮᱱ ᱧᱚᱜ ᱠᱮᱜᱼᱟ, "ᱠᱚᱱᱴᱤᱱᱤᱭᱩ ᱯᱨᱮᱠᱴᱤᱥ ᱦᱤᱡᱩᱜ ᱢᱮ᱾" ᱟᱫᱚ ᱱᱤᱛᱚᱜ ᱫᱚ ᱱᱟᱦᱟᱜ ᱯᱨᱮᱠᱴᱤᱥ ᱠᱚᱫᱚ ᱵᱟᱹᱧ ᱱᱟᱜᱟ ᱵᱟᱲᱟᱭᱟ, ᱱᱤᱛᱚᱜ ᱫᱚ ᱡᱮᱮᱥᱮ ᱞᱤᱜᱽ ᱪᱟᱵᱟ ᱯᱚᱨᱮ ᱱᱟᱦᱟᱜ ᱚᱲᱟᱜ ᱥᱮᱱᱚᱜ ᱤᱧ ᱢᱮᱱᱮᱜᱼᱟ᱾ ᱟᱫᱚ ᱪᱮᱠᱟ ᱯᱚᱨᱤᱥᱛᱷᱤᱛᱤ ᱯᱟᱲᱟᱣ ᱞᱮᱱᱠᱷᱟᱱ ᱢᱟ ᱚᱲᱟᱜ ᱥᱮᱱ ᱦᱚᱸ ᱦᱩᱭᱩᱜᱼᱟ, ᱟᱨ ᱤᱧ ᱢᱟ ᱮᱠᱞᱟ ᱦᱚᱲ ᱛᱟᱵᱚᱱ, ᱚᱱᱟ ᱦᱤᱥᱟᱹᱵ ᱛᱮ ᱱᱟᱦᱟᱜ ᱚᱲᱟᱜ ᱫᱚᱧ ᱥᱮᱱ ᱞᱮᱱᱟ᱾ ᱟᱨ ᱨᱟᱡᱩ ᱫᱟ ᱜᱮ ᱠᱤᱪᱷᱩ ᱵᱚ ᱠᱩᱞᱤ ᱧᱚᱜ ᱜᱮᱭᱟ᱾ ᱴᱷᱤᱠ ᱜᱮᱭᱟ ᱫᱟ᱾ ᱨᱟᱡᱩ ᱫᱟ, ᱟᱨ ᱪᱮᱫ ᱞᱮᱠᱟ? ᱴᱷᱤᱠ ᱜᱮᱭᱟ, ᱜᱳᱞ ᱠᱮᱢ ᱵᱟᱨᱭᱟ᱾ ᱦᱮᱸ? ᱠᱩᱥᱤᱢ ᱵᱩᱡᱷᱟᱹᱣ? ᱟᱪᱪᱷᱟ, ᱴᱷᱤᱠ᱾ ᱦᱚᱸ, ᱦᱚᱨᱚᱵᱚᱨᱚᱜ ᱠᱟᱱᱟ ᱠᱚ ᱛᱟᱵᱚᱱ ᱠᱚᱲᱟ ᱠᱚ᱾ ᱟᱨ ᱟᱪᱪᱷᱟ, ᱨᱟᱡᱩ ᱵᱚᱠᱚᱧ ᱯᱟᱹᱨᱤ ᱵᱷᱤᱰᱤᱭᱳ ᱢᱟ ᱵᱮᱱᱟᱣ ᱧᱚᱜ ᱢᱮ ᱛᱟᱞᱟᱝ, ᱦᱳᱭ᱾ ᱪᱚ, ᱚᱲᱟᱜ ᱛᱤᱨᱮ? ᱵᱟᱹᱜᱤᱭᱟᱢ ᱠᱟᱱᱟ ᱠᱚ ᱡᱮᱛᱮ ᱦᱚᱲ᱾ ᱦᱮᱸ? ᱥᱟᱹᱫᱷᱩ ᱫᱟ ᱵᱷᱤᱰᱤᱭᱳ ᱤᱧ ᱢᱮᱛᱟᱧ ᱵᱮᱱᱟᱣᱮᱫ ᱫᱚ᱾ ᱪᱟᱬᱮ ᱢᱮ᱾ ᱥᱟᱹᱫᱷᱩ ᱫᱟ ᱵᱷᱤᱰᱤᱭᱳ ᱤᱧ ᱵᱮᱱᱟᱣᱮᱫ ᱛᱟᱦᱮᱱ ᱦᱟᱸᱜ᱾ ᱨᱚᱧᱡᱤᱛ, ᱪᱮᱫ ᱞᱮᱠᱟᱢ ᱵᱩᱡᱷᱟᱹᱣ ᱤᱧ ᱵᱷᱤᱰᱤᱭᱳᱧ ᱵᱮᱱᱟᱣᱮᱫ ᱠᱟᱱ? ᱟᱹᱰᱤ ᱠᱩᱥᱤ ᱨᱮᱱᱟᱜ ᱠᱟᱛᱷᱟ ᱠᱟᱱᱟ, ᱵᱟᱹᱦᱩ ᱠᱚ ᱧᱮᱞ ᱞᱮᱠᱷᱟᱱ ᱟᱹᱰᱤ ᱠᱩᱥᱤ ᱠᱚ ᱵᱩᱡᱷᱟᱹᱣᱟ᱾ ᱟᱢᱨᱮᱱ? ᱟᱢᱨᱮᱱ ᱪᱮᱫ ᱚᱠᱚᱭ ᱨᱮᱱ? ᱦᱮᱸ? ᱟᱢᱨᱮᱱ ᱜᱮ᱾ ᱱᱟᱥᱛᱟ, ᱥᱟᱹᱫᱷᱩ ᱫᱟ, ᱪᱮᱫ ᱮᱢ ᱡᱚᱢᱟ ᱱᱤᱛᱚᱝ? ᱢᱚᱴᱚᱱ? ᱚᱠᱚᱭ? ᱥᱚᱱᱫᱤᱯ ᱫᱟ, मटन मगर है क्या? पाकिस्तान वाला। क्या मगर? हाँ? बगल बस्ती में मिलेगा। ᱥᱟᱹᱫᱷᱩ ᱫᱟ, ᱦᱟᱯᱮ ᱦᱚᱨᱚᱵᱚᱨᱚᱜ ᱠᱟᱱ ᱫᱚᱢ᱾ ᱱᱟ ᱢᱳᱵᱟᱭᱤᱞ ᱛᱟᱢ ᱫᱚ ᱚᱠᱚᱭ ᱤᱫᱤᱭ ᱠᱟᱱ? ᱥᱟᱹᱫᱷᱩ ᱫᱟ᱾ ᱨᱩᱣᱟᱹᱲ ᱠᱟᱱᱟᱞᱮ ᱱᱤᱛᱚᱜ ᱫᱚ ᱛᱟᱵᱚᱱ ᱜᱟᱹᱰᱤ ᱨᱮ ᱫᱮᱡ ᱠᱟᱛᱮᱫ, ᱟᱨ ᱵᱟᱫ ᱵᱟᱹᱠᱤ ᱠᱚᱲᱟ ᱠᱚᱫᱚ ᱵᱟᱭᱤᱠ ᱛᱮᱠᱚ ᱦᱮᱡ ᱟᱠᱟᱱᱟ᱾ ᱟᱨ ᱱᱩᱭ ᱰᱚᱢᱱᱟ ᱫᱚ ᱟᱫᱚ ᱠᱚᱰᱨᱟᱭ ᱡᱟᱹᱯᱤᱫ ᱠᱮᱜᱼᱟ, ᱠᱚᱰᱨᱟᱭ ᱞᱟᱸᱜᱟᱭᱮᱱᱟ ᱯᱟᱞᱮ ᱛᱮᱦᱮᱧ ᱫᱚ, ᱟᱹᱰᱤ ᱠᱚᱰᱨᱟᱭ ᱡᱟᱹᱯᱤᱫ ᱠᱟᱫᱟ, ᱯᱩᱨᱟᱹ ᱠᱩᱠᱢᱩ ᱠᱚ ᱧᱮᱞᱮᱫ, ᱟᱫᱚ ᱵᱟᱵᱚ ᱰᱤᱥᱴᱟᱵ ᱮᱭᱟ᱾ ᱰᱚᱢᱱᱟ ᱫᱟ, ᱰᱚᱢᱱᱟ ᱫᱟ, ᱥᱮᱴᱮᱨ ᱱᱟᱵᱚ, ᱫᱮᱞᱟ ᱟᱬᱜᱚᱱ ᱢᱮ, ᱥᱮᱴᱮᱨ ᱱᱟᱵᱚ᱾ ᱮ ᱵᱟᱯᱨᱮ᱾ ᱟᱨ ᱥᱮᱴᱮᱨ ᱦᱩᱭᱱᱟ ᱱᱤᱛᱚᱜ ᱫᱚ ᱛᱟᱵᱚᱱ ᱥᱩᱢᱚᱱᱛ ᱢᱩᱞᱜᱟᱣᱠᱚᱨ ᱥᱴᱮᱰᱤᱭᱟᱢ᱾ ᱱᱚᱰᱮ ᱫᱚ ᱱᱟᱦᱟᱜ ᱵᱟᱭᱤᱠ ᱛᱮᱞᱮ ᱦᱮᱡ ᱞᱮᱱᱟ ᱨᱩᱢ ᱠᱷᱚᱱᱟᱜ ᱫᱚ ᱛᱟᱵᱚᱱ, ᱟᱨ ᱱᱚᱰᱮ ᱫᱚ ᱱᱟᱦᱟᱜ ᱵᱟᱭᱤᱠ ᱛᱮ ᱱᱟᱦᱟᱜ ᱞᱮ ᱡᱮ ᱡᱟᱦᱟᱨᱚᱜᱼᱟ᱾ ᱟᱨ ᱱᱟᱥᱛᱟ ᱫᱚ ᱱᱚᱜᱼᱚᱭ ᱱᱚᱣᱟ ᱠᱚ ᱮᱢ ᱟᱠᱟᱫ ᱞᱮᱭᱟ ᱛᱮᱦᱮᱧ ᱢᱮᱪ ᱯᱚᱨᱮ, ᱟᱫᱚ ᱱᱤᱛᱚᱜ ᱩᱛᱟᱹᱨᱤᱧ ᱡᱚᱢᱮᱜᱼᱟ, ᱵᱟᱹᱧ ᱡᱚᱢ ᱟᱠᱟᱫ ᱛᱟᱵᱚᱱ᱾ ᱟᱫᱚ ᱪᱮᱫ ᱠᱚ ᱱᱟᱥᱛᱟ ᱠᱚᱠᱚ ᱮᱢ ᱧᱚᱜ ᱟᱠᱟᱫ ᱠᱟᱹᱴᱤᱡ ᱫᱮᱠᱷᱟᱣ ᱧᱚᱜ ᱟᱯᱮ ᱠᱟᱹᱱᱟᱹᱧ᱾ ᱨᱟᱡᱩ ᱵᱚᱠᱚᱧ, ᱨᱟᱡᱩ ᱵᱚᱠᱚᱧ, ᱤᱧᱟᱹᱜ ᱱᱟᱥᱛᱟ ᱱᱚᱜᱼᱚᱭ ᱡᱚᱢ ᱧᱚᱜ ᱠᱷᱟᱱᱮᱢ ᱦᱟᱹᱴᱤᱧᱚᱜ ᱢᱟᱹᱧ, ᱟᱢ ᱜᱮᱥᱮ ᱵᱟᱢ ᱦᱟᱹᱴᱤᱧᱟᱹᱧ ᱠᱟᱱᱟ᱾ ᱱᱚᱣᱟ ᱦᱚᱸ ᱵᱟᱭ ᱚᱪᱚᱜᱚᱜ ᱠᱟᱱᱟ᱾ ᱟᱨ ᱱᱟᱥᱛᱟ ᱫᱚ ᱛᱟᱵᱚᱱ ᱦᱟᱸᱜ ᱱᱚᱜᱼᱚᱭ ᱱᱚᱣᱟ ᱠᱟᱭᱨᱟ ᱵᱟᱨᱭᱟ, ᱟᱨ ᱱᱚᱣᱟ ᱫᱚ ᱦᱟᱸᱜ ᱯᱮᱴᱤᱥ ᱠᱟᱱᱟ ᱛᱟᱵᱚᱱ, ᱱᱚᱣᱟ ᱫᱚ ᱦᱟᱸᱜ ᱯᱮᱴᱤᱥ ᱠᱟᱱᱟ᱾ ᱟᱨ ᱱᱚᱜᱼᱚᱭ ᱱᱚᱣᱟ ᱫᱚ ᱦᱟᱸᱜ ᱟᱱᱰᱟ ᱠᱟᱱᱟ᱾ ᱟᱱᱰᱟ ᱫᱚ ᱦᱟᱸᱜ ᱛᱟᱵᱚᱱ ᱵᱟᱹᱧ ᱡᱚᱢᱮᱫᱼᱟ ᱤᱧ ᱫᱚ ᱵᱚᱠᱚᱧ᱾ ᱱᱚᱜᱼᱚᱭ ᱟᱱᱰᱟ ᱤᱧ ᱛᱷᱩᱨᱩᱯ ᱥᱮᱫ ᱠᱷᱚᱱᱟᱜ, ᱤᱧ ᱢᱟ ᱟᱱᱰᱟ ᱢᱟ ᱵᱟᱹᱧ ᱡᱚᱢᱟ᱾ ᱟᱱᱰᱟ, ᱢᱟᱪᱷᱞᱤ ᱟᱨ ᱱᱤᱭᱟᱹ ᱡᱚᱢ ᱜᱤᱧ ᱵᱟᱹᱜᱤ ᱟᱠᱟᱫᱼᱟ᱾ ᱵᱟᱥ, ᱴᱷᱤᱠ ᱜᱮᱭᱟ, ᱱᱚᱝᱠᱟᱢ ᱠᱷᱟᱣᱟ ᱵᱟᱲᱟᱭᱤᱧ ᱠᱷᱟᱱ ᱫᱚ ᱟᱫᱚ ᱵᱟᱹᱧ ᱡᱚᱢᱟ ᱢᱮᱱᱛᱮᱧ ᱮᱢᱟᱢ ᱠᱟᱱᱟ, ᱡᱚᱢ ᱠᱷᱟᱱ ᱫᱚ ᱵᱟᱹᱧ ᱮᱢᱟᱢᱟ᱾ ᱟᱨ ᱴᱟᱭᱤᱢ ᱫᱚ ᱛᱟᱵᱚᱱ ᱱᱤᱛᱚᱜ ᱫᱚ ᱥᱟᱰᱮᱭᱮᱱᱟ 11ᱴᱟ 7, ᱟᱨ ᱱᱤᱛᱚᱜ ᱫᱚ ᱰᱟᱭᱨᱮᱠᱴ ᱨᱩᱢ ᱥᱮᱴᱮᱨ ᱠᱟᱛᱮ ᱱᱟᱦᱟᱜ ᱡᱟᱹᱯᱤᱫ ᱦᱩᱭᱩᱜᱼᱟ᱾ The next day. ᱟᱨ ᱛᱟᱵᱚᱱ ᱢᱮᱪ ᱠᱚ ᱠᱷᱮᱞ ᱵᱟᱲᱟ ᱠᱟᱛᱮ ᱢᱟ ᱟᱹᱰᱤ ᱠᱚᱰᱨᱟ ᱜᱤᱧ ᱡᱟᱹᱯᱤᱫ ᱠᱟᱱᱟ ᱨᱩᱢ ᱨᱮ᱾ ᱟᱨ ᱛᱮᱦᱮᱧ ᱫᱚ ᱥᱳᱢᱵᱟᱨ ᱠᱟᱱᱟ, ᱛᱮᱦᱮᱧ ᱩᱛᱟᱹᱨ ᱟᱨᱦᱚᱸ ᱵᱷᱤᱰᱤᱭᱳᱧ ᱵᱮᱱᱟᱣᱮᱫᱼᱟ ᱛᱟᱵᱚᱱ᱾ ᱦᱚᱞᱟ ᱥᱩᱠᱩᱞᱵᱟᱨ ᱢᱟ ᱢᱮᱪ ᱠᱷᱮᱞ ᱠᱟᱛᱮ ᱚᱱᱠᱟ ᱠᱚᱰᱨᱟ ᱞᱟᱸᱜᱟᱧ ᱵᱩᱡᱷᱟᱹᱣ ᱠᱮᱜᱼᱟ, ᱟᱨ ᱮᱠ ᱦᱟᱯᱛᱟ ᱫᱤᱱ ᱚᱲᱟᱜ ᱨᱤᱧ ᱛᱟᱦᱮᱸ ᱞᱮᱱᱟ, ᱵᱮᱥ ᱴᱷᱤᱠ ᱨᱮᱥᱴ ᱵᱟᱝ, ᱠᱟᱹᱢᱤ ᱠᱟᱹᱢᱤ ᱠᱚᱨᱮ ᱜᱤᱧ ᱛᱟᱦᱮᱸ ᱞᱮᱱᱟ ᱛᱟᱵᱚᱱ, ᱢᱟᱱᱮ ᱟᱹᱰᱤ ᱠᱚᱰᱨᱟ ᱞᱟᱸᱜᱟᱧ ᱵᱩᱡᱷᱟᱹᱣ ᱠᱮᱜᱼᱟ᱾ ᱢᱟᱱᱮ ᱛᱮᱦᱮᱧ ᱥᱳᱢᱵᱟᱨ ᱩᱛᱟᱹᱨ ᱵᱷᱤᱰᱤᱭᱳ ᱮᱰᱤᱴᱤᱝ ᱨᱮᱱᱟᱜ ᱥᱚᱢᱚᱭ ᱵᱟᱹᱧ ᱧᱟᱢ ᱞᱮᱜᱼᱟ᱾ ᱟᱫᱚ ᱛᱮᱦᱮᱧᱟᱜ ᱮᱰᱤᱴᱤᱝ ᱵᱟᱲᱟ ᱠᱟᱛᱮ ᱜᱟᱯᱟ ᱨᱚᱵᱤᱵᱟᱨ ᱦᱤᱞᱳᱜ ᱥᱮᱛᱟᱜ ᱨᱮ ᱵᱷᱤᱰᱤᱭᱳᱧ ᱟᱯᱞᱳᱰ ᱠᱟᱜᱼᱟ ᱛᱟᱵᱚᱱ, ᱟᱨ ᱡᱟᱹᱥᱛᱤ ᱵᱷᱤᱰᱤᱭᱳ ᱨᱮᱦᱚᱸ ᱫᱷᱮᱭᱟᱱ ᱮᱢ ᱛᱮ ᱱᱟᱛᱮ ᱵᱚᱞ ᱮᱱᱮᱡ ᱠᱷᱮᱞ ᱦᱚᱸ ᱰᱷᱤᱞᱟᱹᱣᱟ ᱛᱟᱵᱚᱱ᱾ ᱟᱫᱚ ᱚᱱᱟ ᱦᱤᱥᱟᱹᱵ ᱛᱮ ᱴᱷᱤᱠ ᱴᱟᱭᱤᱢ ᱴᱮᱵᱚᱞ ᱨᱮ ᱵᱷᱤᱰᱤᱭᱳ ᱦᱚᱸ ᱵᱟᱹᱧ ᱟᱯᱞᱳᱰ ᱫᱟᱲᱮᱭᱟᱜ ᱠᱟᱱᱟ, ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ ᱛᱟᱵᱚᱱ᱾ ᱟᱨ ᱱᱤᱛᱚᱜ JSA league ᱦᱚᱸ ᱥᱮᱴᱮᱨ ᱤᱫᱤᱭᱮᱱᱟ, ᱱᱟᱥᱮᱱᱟᱜ ᱴᱟᱭᱤᱢ ᱴᱮᱵᱚᱞ ᱦᱚᱸ ᱢᱮᱱᱴᱮᱱ ᱯᱟᱲᱟᱜ ᱠᱟᱱᱟ, ᱱᱤᱡᱮᱨᱟᱜ ᱦᱚᱲᱢᱚ ᱦᱚᱸ ᱵᱟᱢ ᱢᱮᱱᱴᱮᱱᱟ, ᱨᱮᱥᱴ ᱦᱚᱸ ᱵᱟᱢ ᱨᱮᱥᱴᱟ, ᱮᱱᱠᱷᱟᱱ ᱟᱨᱦᱚᱸ ᱵᱚᱞ ᱠᱷᱮᱞ ᱦᱚᱸᱢ ᱰᱷᱤᱞᱟᱹᱣ ᱩᱛᱟᱹᱨᱟ ᱛᱟᱵᱚᱱ, ᱵᱚᱞ ᱠᱚᱞᱥᱟ ᱦᱚᱸᱢ ᱦᱤᱲᱤᱧᱟ ᱟᱹᱰᱤ ᱢᱩᱥᱠᱤᱞ ᱜᱮ᱾ ᱟᱫᱚ ᱴᱷᱤᱠ ᱜᱮᱭᱟ, ᱚᱱᱮ ᱚᱱᱠᱟ ᱛᱮᱦᱮᱧ ᱦᱚᱞᱟ ᱢᱟ ᱱᱟᱦᱟᱜ TFA ᱥᱟᱞᱟᱜ ᱢᱮᱪ ᱛᱟᱦᱮᱸ ᱞᱮᱱᱟ, 3-2 ᱛᱮ ᱱᱟᱦᱟᱜ ᱞᱮ ᱫᱟᱲᱮᱭᱮᱱᱟ, ᱤᱧ ᱵᱟᱨᱭᱟᱧ ᱜᱳᱞ ᱠᱮᱜᱼᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ TFA player ᱦᱚᱸ ᱟᱹᱰᱤ ᱵᱮᱥ ᱜᱮᱠᱚ ᱠᱷᱮᱞ ᱠᱮᱜᱼᱟ, ᱟᱞᱮᱨᱮᱱ ᱯᱞᱮᱭᱟᱨ ᱦᱚᱸ ᱟᱹᱰᱤ ᱵᱮᱥ ᱜᱮ᱾ ᱟᱫᱚ ᱴᱷᱤᱠ ᱜᱮᱭᱟ, ᱱᱚᱣᱟ ᱫᱷᱟᱣ JSA league ᱜᱮ ᱱᱟᱦᱟᱜ ᱪᱮᱫ ᱪᱤᱠᱟᱹᱜ ᱠᱟᱱᱟ, ᱛᱟᱺᱜᱤ ᱨᱮᱵᱚ ᱛᱟᱦᱮᱸᱭᱮᱱᱟ, ᱫᱟᱲᱮᱭᱟᱜ ᱠᱟᱱᱟ ᱥᱮ ᱵᱟᱝ, ᱚᱠᱛᱚ ᱜᱮ ᱱᱟᱦᱟᱜ ᱞᱟᱹᱭᱟ ᱚᱱᱟ ᱢᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚ ᱧᱟᱯᱟᱢᱟ᱾ ᱛᱟᱺᱜᱤ ᱨᱮ ᱛᱟᱦᱮᱸ ᱠᱚᱜ ᱯᱮ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾